ᱛᱤᱦᱤᱧ ᱧᱮᱞ ᱦᱚᱪᱚᱭᱮᱫ ᱯᱮᱭᱟ ᱟᱹᱰᱤ ᱛᱮ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱱᱚᱣᱟ ᱫᱚ᱾ ᱮᱱᱛᱮᱫ ᱤᱱᱴᱟᱨᱮᱥᱴᱤᱝ ᱵᱷᱤᱰᱤᱭᱳ ᱫᱚ ᱱᱚᱣᱟ ᱤᱭᱟᱹ ᱛᱮᱜᱤᱧ ᱢᱮᱱᱫᱟ ᱡᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱢᱟᱹᱱ ᱦᱮᱢᱚᱱᱛ ᱥᱚᱨᱮᱱᱮ ᱮᱱᱮᱡᱚᱜ ᱠᱟᱱᱟ ᱱᱟᱣᱟ ᱥᱮᱨᱢᱟ ᱫᱤᱥᱟᱹ ᱠᱟᱛᱮ, ᱥᱮ ᱱᱚᱝᱠᱟ ᱦᱚᱸᱠᱚ ᱢᱮᱱᱮᱫ ᱠᱟᱱᱟ ᱡᱮ ᱱᱤᱭᱟᱹ ᱵᱟᱨ ᱟᱹᱰᱤ ᱟᱭᱢᱟ ᱵᱚᱦᱩᱢᱚᱛ ᱧᱟᱢ ᱠᱟᱛᱮ ᱡᱤᱛᱟᱹᱣ ᱮᱱᱛᱮ ᱦᱮᱢᱚᱱᱛ ᱥᱚᱨᱮᱱ ᱫᱚ ᱱᱤᱭᱟᱹ ᱵᱟᱨ ᱱᱟᱣᱟ ᱥᱮᱨᱢᱟ ᱞᱟᱦᱟ ᱞᱟᱦᱟᱛᱮ ᱥᱮ 31 ᱰᱤᱥᱮᱢᱵᱚᱨ ᱦᱤᱞᱳᱜ ᱱᱚᱣᱟ ᱮᱱᱮᱡᱚᱜ ᱠᱟᱱᱟᱭ, ᱱᱚᱝᱠᱟ ᱦᱚᱸ ᱢᱤᱫ ᱵᱟᱨ ᱦᱚᱲ ᱠᱚ ᱨᱚᱲᱮᱫ ᱠᱟᱱᱟ᱾ ᱟᱨ ᱧᱮᱞ ᱛᱚᱨᱟ ᱟᱯᱮ ᱦᱚᱸᱯᱮ ᱦᱟᱦᱟᱲᱟᱜᱼᱟ ᱡᱮ ᱢᱤᱫᱴᱮᱱ ᱨᱟᱡᱽᱡᱚ ᱨᱮᱱ ᱢᱩᱠᱠᱷᱚ ᱢᱚᱱᱛᱨᱤ ᱥᱮ ᱥᱤᱨᱟᱹ ᱢᱚᱱᱛᱨᱤ ᱱᱚᱝᱠᱟ ᱥᱟᱫᱷᱟᱨᱚᱱ ᱯᱟᱵᱽᱞᱤᱠ ᱠᱚ ᱥᱟᱶ ᱱᱚᱝᱠᱟᱭ ᱮᱱᱮᱡ ᱫᱟᱲᱮᱭᱟᱜ ᱜᱮᱭᱟ ᱥᱮ ᱵᱟᱝ, ᱱᱚᱣᱟ ᱨᱮᱭᱟᱜ ᱛᱷᱚᱲᱟ ᱜᱟᱱ ᱵᱷᱤᱰᱤᱭᱳᱧ ᱧᱮᱞ ᱦᱚᱪᱚ ᱯᱮᱭᱟ, ᱤᱱᱟᱹ ᱠᱟᱛᱮ ᱱᱚᱣᱟ ᱨᱮᱭᱟᱜ ᱠᱟᱛᱷᱟᱧ ᱞᱟᱹᱭ ᱛᱟᱵᱚᱱᱟ ᱦᱟᱸᱜ᱾ ᱱᱚᱣᱟ ᱵᱷᱤᱰᱤᱭᱳ ᱧᱮᱞᱛᱮ ᱥᱮᱫᱟᱭ ᱠᱟᱹᱴᱤᱡ ᱠᱟᱹᱴᱤᱡ ᱛᱟᱦᱮᱸ ᱠᱟᱱ ᱚᱠᱛᱮ ᱨᱮᱭᱟᱜ ᱥᱮ ᱥᱮᱫᱟᱭ, ᱟᱹᱰᱤ ᱥᱮᱫᱟᱭ ᱨᱮᱭᱟᱜ ᱠᱟᱛᱷᱟ ᱜᱮ ᱢᱤᱫ ᱠᱟᱹᱱᱟᱹᱧ ᱩᱭᱦᱟᱹᱨ ᱜᱚᱫᱟ᱾ ᱟᱹᱰᱤ ᱫᱤᱱ ᱱᱚᱝᱠᱟ ᱜᱮ ᱦᱚᱲ ᱠᱚ ᱢᱮᱱᱮᱫ ᱠᱟᱱ ᱛᱟᱦᱮᱱᱟ, ᱥᱤᱵᱩ ᱥᱚᱨᱮᱱ ᱫᱚ ᱵᱟᱝᱢᱟ ᱟᱭᱢᱟ ᱨᱩᱯ ᱢᱮᱱᱟᱜ ᱛᱟᱭᱟ, ᱟᱨ ᱦᱟᱸᱰᱮ ᱦᱚᱸ ᱩᱱᱤ ᱜᱮᱢ ᱧᱮᱞᱮᱭᱟ, ᱦᱟᱸᱰᱮᱱᱟᱜ ᱢᱤᱴᱤᱝ ᱨᱮᱦᱚᱸ ᱥᱤᱵᱩ ᱥᱚᱨᱮᱱᱮᱢ ᱧᱮᱞᱮᱭᱟ, ᱱᱟᱸᱰᱮᱱᱟᱜ ᱢᱤᱴᱤᱝ ᱨᱮᱦᱚᱸ ᱥᱤᱵᱩ ᱥᱚᱨᱮᱱᱮᱢ ᱧᱮᱞᱮᱭᱟ᱾ ᱱᱚᱝᱠᱟ ᱟᱹᱰᱤ ᱠᱟᱡᱟᱠ ᱯᱟᱥᱱᱟᱣ ᱞᱮᱱᱟ ᱢᱤᱫ ᱚᱠᱛᱮ ᱨᱮ᱾ ᱟᱨ ᱱᱤᱛᱚᱜ ᱦᱚᱸ ᱱᱚᱝᱠᱟ ᱜᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤᱭᱟᱜ ᱨᱩᱯ ᱦᱚᱸ ᱱᱚᱝᱠᱟ ᱜᱮ ᱧᱮᱞᱚᱜ ᱠᱟᱱᱟ᱾ ᱛᱷᱚᱲᱟ ᱫᱤᱱ ᱞᱟᱦᱟ ᱨᱮᱵᱚᱱ ᱧᱮᱞ ᱠᱮᱫᱮᱭᱟ ᱢᱤᱫᱴᱟᱝ ᱢᱚᱱᱱᱟ ᱞᱚᱦᱨᱟ, ᱩᱱᱤ ᱦᱚᱸ ᱮᱠᱡᱮᱠᱴᱞᱤ ᱦᱮᱢᱚᱱᱛ ᱥᱚᱨᱮᱱ ᱥᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱨᱩᱯ ᱞᱮᱠᱟ, ᱪᱮᱦᱨᱟ ᱞᱮᱠᱟ, ᱡᱚᱛᱚ ᱥᱮᱫ ᱞᱮᱠᱟᱛᱮ ᱢᱟᱱᱮ ᱮᱠᱡᱮᱠᱴᱞᱤ ᱩᱱᱤ ᱞᱮᱠᱟ᱾ ᱤᱱᱟᱹ ᱠᱟᱛᱮ ᱟᱨᱦᱚᱸ ᱱᱤᱭᱟᱹ ᱵᱟᱨᱮ ᱩᱰᱩᱝ ᱠᱟᱱᱟ ᱡᱮ ᱩᱱᱤ ᱫᱚ, ᱩᱱᱤᱭᱟᱜ ᱧᱩᱛᱩᱢ ᱫᱚ ᱦᱩᱭᱩᱜ ᱠᱟᱱᱟ ᱡᱮᱥᱵᱤᱨ ᱡᱮᱢᱥ ᱞᱟᱠᱲᱟ᱾ ᱟᱨ ᱡᱮᱥᱵᱤᱨ ᱡᱮᱢᱥ ᱞᱟᱠᱲᱟ ᱜᱮ ᱱᱤᱭᱟᱹ ᱵᱟᱨ ᱡᱮ ᱪᱟᱞᱟᱣᱮᱱ 31 ᱰᱤᱥᱮᱢᱵᱚᱨ 2024 ᱢᱩᱪᱟᱹᱫ ᱫᱤᱱ ᱦᱤᱞᱳᱜ ᱩᱱᱤ ᱫᱚ ᱢᱟᱦᱟᱥᱚᱭ ᱠᱟᱱᱟᱭ᱾ ᱟᱨ ᱩᱱᱠᱩ ᱟᱠᱚ ᱠᱚ ᱯᱟᱨᱴᱤ ᱮᱱᱟ ᱧᱤᱫᱟᱹ, ᱟᱨ ᱧᱤᱫᱟᱹ ᱯᱟᱨᱴᱤ ᱡᱚᱠᱷᱮᱡ ᱚᱱᱟ ᱛᱷᱚᱲᱟ ᱜᱟᱱ ᱠᱚ ᱨᱟᱹᱥᱠᱟᱹ ᱧᱚᱜ ᱮᱱᱟ᱾ ᱟᱨ ᱨᱟᱹᱥᱠᱟᱹ ᱚᱠᱛᱮ ᱨᱮ ᱱᱩᱭ ᱡᱟᱥᱵᱤᱨ ᱡᱮᱢᱥ ᱞᱟᱠᱲᱟ ᱫᱚ ᱱᱚᱝᱠᱟᱭ ᱮᱱᱮᱡ ᱞᱮᱱᱟ᱾ ᱟᱨ ᱥᱟᱱᱟᱢ ᱦᱚᱲ ᱜᱮ ᱚᱱᱟ ᱵᱷᱤᱰᱤᱭᱳ ᱠᱚ ᱟᱲᱟᱜ ᱠᱮᱫ ᱠᱷᱟᱡ ᱡᱚᱛᱚ ᱦᱚᱲ ᱠᱚ ᱢᱮᱱᱫᱟ, ᱟᱨᱮ, ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱡᱮ ᱱᱚᱝᱠᱟᱭ ᱮᱱᱮᱡ ᱵᱟᱲᱟᱭ ᱠᱟᱱᱟ, ᱟᱨ ᱱᱤᱛᱚᱜ ᱮ ᱧᱮᱞᱚᱜ ᱠᱟᱱ ᱥᱟᱹᱨᱤᱜᱮ ᱮᱠᱫᱚᱢ ᱮᱠᱡᱮᱠᱴᱞᱤ ᱟᱲᱟᱝ ᱦᱚᱸᱛᱟᱭ ᱚᱱᱠᱟᱜᱮ, ᱩᱥᱩᱞ ᱦᱚᱸᱛᱟᱭ ᱚᱱᱠᱟᱜᱮ, ᱢᱚᱴᱟ ᱛᱮᱦᱚᱸ ᱟᱨ ᱜᱩᱪᱩ ᱥᱮ ᱵᱚᱦᱚᱜ ᱡᱚᱛᱚ ᱥᱮᱫ ᱞᱮᱠᱟ ᱛᱮᱜᱮ ᱮᱠᱡᱮᱠᱴᱞᱤ ᱜᱮ ᱧᱮᱞ ᱮᱱᱛᱮ ᱟᱹᱰᱤ ᱛᱮᱫ ᱟᱹᱰᱤ ᱟᱭᱢᱟ ᱦᱚᱲ ᱠᱚ ᱦᱟᱦᱟᱲᱟᱭᱮᱱᱟ ᱱᱚᱣᱟ ᱵᱷᱤᱰᱤᱭᱳ ᱧᱮᱞ ᱠᱟᱛᱮ᱾ ᱢᱮᱱᱠᱷᱟᱱ ᱱᱩᱭ ᱦᱚᱸ, ᱱᱩᱭ ᱧᱮᱞ ᱛᱮᱦᱚᱸ ᱟᱫᱚᱢ ᱦᱚᱲ ᱫᱚᱠᱚ ᱢᱮᱱᱮᱫ ᱠᱟᱱ ᱛᱟᱦᱮᱱᱟ ᱡᱮ ᱱᱩᱭ ᱫᱚ ᱢᱩᱱᱱᱟ ᱞᱚᱦᱨᱟ ᱠᱟᱱᱟᱭ᱾ ᱟᱫᱚᱢ ᱦᱚᱲ ᱫᱚ ᱚᱱᱟ ᱦᱚᱸᱠᱚ ᱢᱮᱱᱫᱟ, ᱢᱤᱫ ᱵᱟᱨ ᱦᱚᱲ ᱫᱚᱠᱚ ᱢᱮᱱᱫᱟ ᱡᱮ ᱱᱩᱭ ᱫᱚ ᱦᱮᱢᱚᱱᱛ ᱥᱚᱨᱮᱱ ᱠᱟᱱ ᱜᱮᱭᱟᱭ᱾ ᱮᱠᱡᱮᱠᱴᱞᱤ ᱚᱱᱠᱟ ᱜᱮ ᱧᱮᱞᱚᱜ ᱠᱟᱱᱟ᱾ ᱛᱚ ᱡᱚᱛᱚ ᱥᱮᱫ ᱞᱮᱠᱟ ᱛᱮᱜᱮ ᱢᱤᱞᱟᱹᱣ ᱜᱮᱛᱟᱭᱟ᱾ ᱟᱨ ᱚᱱᱟ ᱤᱭᱟᱹᱛᱮ ᱢᱤᱫᱴᱮᱱ ᱪᱮᱱᱮᱞ ᱨᱮ ᱱᱩᱭ ᱥᱯᱚᱥᱴᱤᱠᱚᱨᱚᱱ ᱮ ᱮᱢ ᱠᱮᱫᱟ ᱥᱮ ᱱᱩᱭ ᱞᱟᱹᱭ ᱠᱮᱫᱟᱭ ᱡᱮ ᱤᱧ ᱜᱤᱧ ᱮᱱᱮᱡᱚᱜ ᱠᱟᱱᱟ, ᱤᱧ ᱡᱟᱥᱵᱤᱨ ᱡᱮᱢᱥ ᱞᱟᱠᱲᱟ ᱠᱟᱱ ᱜᱤᱭᱟᱹᱧ, ᱮᱴᱟᱜ ᱦᱚᱲ ᱫᱚᱠᱚ ᱵᱟᱝ ᱠᱟᱱᱟ, ᱤᱧ ᱜᱤᱧ ᱮᱱᱮᱡᱚᱜ ᱠᱟᱱ ᱛᱟᱦᱮᱱᱟ᱾ ᱚᱱᱟ ᱨᱮᱭᱟᱜ ᱩᱱᱤ ᱥᱯᱚᱥᱴᱤᱠᱚᱨᱚᱱ ᱮ ᱮᱢ ᱟᱠᱟᱫ, ᱚᱱᱟ ᱦᱚᱸᱧ ᱟᱸᱡᱚᱢ ᱦᱚᱪᱚᱭᱮᱫ ᱵᱚᱱᱟ᱾ लेकिन मुन्ना लोहरा जी का नाम चल रहा है कि लोग बोल रहे हैं कि मुन्ना लोहरा जी नाच रहे हैं। लेकिन मैं यहाँ क्लियर करता हूँ कि मैं जसवीर जेम्स लकड़ा ही नाच रहा हूँ। लेकिन मुन्ना लोहरा जी का नाम चल रहा है कि लोग बोल रहे हैं कि मुन्ना लोहरा जी नाच रहे हैं। लेकिन मैं यहाँ क्लियर करता हूँ कि मैं जसवीर जेम्स लकड़ा ही नाच रहा हूँ। Assam Focus.